ᱵᱟᱯᱞᱟ ᱨᱮᱴ ᱫᱚ ᱱᱟᱦᱟᱜ ᱛᱟᱵᱚ 1300 ᱠᱷᱚᱱ 1400᱾ 1400 ᱵᱷᱤᱛᱤᱨ ᱨᱮ, ᱦᱳᱭ᱾ ᱟᱨ ᱱᱚᱝᱠᱟ ᱰᱷᱟᱹᱵᱩᱞ ᱮᱱᱮᱡ ᱠᱚ ᱫᱷᱟᱨᱟ ᱡᱮ ᱚᱠᱟ ᱠᱚᱨᱮ ᱦᱩᱭᱩᱜ ᱠᱟᱱᱟ? ᱰᱷᱟᱹᱵᱩᱞ ᱮᱱᱮᱡ ᱚᱱᱟ ᱢᱟ ᱚᱣᱟᱱ ᱰᱮ ᱯᱨᱳᱜᱨᱟᱢ ᱦᱩᱭᱩᱜᱼᱟ᱾ ᱚᱣᱟᱱ ᱰᱮ ᱯᱨᱳᱜᱨᱟᱢ ᱠᱷᱟᱱ ᱫᱚ ᱚᱱᱟ ᱨᱮᱱᱟᱜ ᱨᱮᱴ ᱫᱚ ᱦᱩᱭᱩᱜ ᱠᱟᱱᱟ, ᱟᱫᱚ ᱚᱱᱟ ᱫᱚ ᱱᱟᱦᱟᱜ ᱛᱩᱢᱫᱟᱜ ᱵᱟᱭ ᱫᱚᱨᱠᱟᱨᱚᱜᱼᱟ᱾ ᱦᱳᱭ, ᱛᱩᱢᱫᱟᱜ ᱵᱟᱭ ᱫᱚᱨᱠᱟᱨᱚᱜᱼᱟ᱾ ᱛᱩᱢᱫᱟᱜ ᱵᱟᱭ ᱫᱚᱨᱠᱟᱨᱚᱜ ᱠᱷᱟᱱ ᱫᱚ, ᱟᱫᱚ ᱚᱱᱟ ᱫᱚ ᱴᱟᱢᱟᱠ ᱯᱮᱭᱟ ᱪᱟᱞᱟᱜᱼᱟ, ᱪᱚᱲᱪᱚᱲᱤ ᱵᱟᱨᱭᱟ ᱪᱟᱞᱟᱜᱼᱟ, ᱚᱱᱟ ᱥᱟᱞᱟᱜ ᱛᱮ ᱡᱷᱩᱢᱠᱟᱹ ᱟᱨ ᱜᱷᱩᱲᱤ ᱟᱨ ᱠᱚᱨᱛᱟᱞ ᱪᱟᱞᱟᱜᱼᱟ᱾ ᱟᱫᱚ ᱚᱱᱟ ᱨᱮᱱᱟᱜ ᱚᱣᱟᱱ ᱰᱮ ᱨᱮᱱᱟᱜ ᱫᱚ ᱚᱱᱟ 1000 ᱴᱟᱠᱟ ᱞᱮ ᱦᱟᱛᱟᱣᱮᱫ ᱛᱟᱵᱚᱱᱟ᱾ ᱡᱷᱟᱹᱞ ᱡᱚᱠᱷᱚᱱ ᱜᱮ ᱦᱤᱡᱩᱜᱼᱟ, ᱟᱫᱚ ᱩᱱᱤ ᱫᱚ ᱵᱷᱟᱲᱟ ᱫᱚ ᱯᱮ ᱮᱢᱟᱭ ᱛᱟᱵᱚᱱᱟ ᱥᱮ ᱵᱟᱝ? ᱵᱷᱟᱲᱟ ᱫᱚ ᱱᱚᱣᱟ ᱫᱚ ᱱᱟᱦᱟᱜ ᱱᱚᱝᱠᱟ ᱡᱚᱛᱚ ᱦᱚᱲ ᱞᱟᱹᱜᱤᱫ ᱜᱮ ᱛᱮ ᱵᱚᱱ ᱵᱮᱵᱚᱦᱟᱨ ᱞᱟᱹᱜᱤᱫ ᱫᱟᱲᱮᱭᱟᱜ ᱠᱷᱟᱹᱛᱤᱨ ᱜᱮ ᱱᱟᱦᱟᱜ ᱱᱚᱣᱟ ᱡᱤᱱᱤᱥ ᱫᱚ ᱟᱞᱮ ᱫᱚᱞᱮ ᱵᱮᱱᱟᱣ ᱟᱠᱟᱫᱼᱟ᱾ ᱛᱚᱵᱮ ᱱᱚᱰᱮ ᱫᱚ ᱡᱟᱦᱟᱸᱭ ᱵᱚᱭᱦᱟ ᱜᱮ ᱦᱤᱡᱩᱜ, ᱛᱮᱦᱮᱧ ᱞᱟᱹᱭ ᱞᱮᱠᱷᱟᱱ ᱫᱚ ᱟᱵᱚ ᱱᱚᱣᱟ ᱡᱤᱱᱤᱥ ᱫᱚ ᱦᱩᱭᱩᱜ ᱠᱟᱱᱟ ᱱᱚᱣᱟ ᱨᱟᱸᱜᱟᱢᱟᱹᱴᱤᱭᱟᱹ ᱨᱮᱯᱚᱴᱚᱞᱟ ᱨᱮ ᱡᱤᱱᱤᱥ ᱫᱚᱵᱚ ᱵᱮᱱᱟᱣ ᱟᱠᱟᱫᱼᱟ᱾ ᱛᱚᱵᱮ ᱵᱟᱹᱨᱯᱟᱫᱟ ᱯᱟᱨᱚᱢ ᱠᱚᱨᱮᱱ ᱠᱤ ᱦᱟᱱᱛᱮ ᱨᱟᱭᱨᱚᱝᱯᱩᱨ ᱠᱚ ᱥᱮᱫ ᱨᱮᱱ ᱡᱟᱦᱟᱸᱭ ᱦᱚᱸᱠᱚ ᱥᱮᱴᱮᱨ ᱫᱟᱲᱮᱭᱟᱜ ᱠᱷᱟᱱ ᱫᱚ ᱵᱷᱟᱲᱟ ᱫᱚᱠᱚ ᱧᱟᱢᱟ᱾ ᱠᱚᱲᱟ ᱪᱟᱞᱟᱜ ᱠᱟᱛᱷᱟ, ᱩᱱᱤ ᱠᱚᱲᱟ ᱦᱮᱡ ᱮᱱ ᱛᱟᱵᱚᱱᱟ, ᱱᱚᱜᱼᱚᱭ ᱜᱟᱹᱰᱤ ᱟᱹᱜᱩ ᱠᱟᱛᱮ ᱦᱮᱡ ᱟᱠᱟᱱ ᱛᱟᱵᱚᱱᱟᱭ᱾ ᱧᱮᱞ ᱛᱟᱵᱚᱱ ᱯᱮ, ᱟᱨ ᱱᱚᱜᱼᱚᱭ ᱴᱟᱢᱟᱠ ᱠᱚ ᱩᱰᱩᱠ ᱟᱫᱮᱭᱟ, ᱞᱟᱫᱮᱭᱟᱵᱚᱱ ᱦᱟᱸᱜ᱾ ᱥᱟᱱᱟᱢ ᱠᱚᱜᱮ ᱡᱚᱦᱟᱨ, ᱤᱧ ᱜᱮ ᱵᱤᱡᱩ ᱟᱨ ᱥᱟᱹᱜᱩᱱ ᱫᱟᱨᱟᱢ ᱦᱮᱡ ᱯᱮ ᱛᱟᱵᱚᱱᱟ ᱟᱨ ᱢᱤᱫᱴᱮᱱ ᱱᱟᱣᱟ ᱵᱷᱤᱰᱤᱭᱳ ᱨᱮ᱾ ᱛᱚ ᱜᱟᱛᱮ ᱠᱚ, ᱱᱤᱛᱚᱜ ᱱᱟᱦᱟᱜ ᱵᱚ ᱵᱮᱨᱮᱫ ᱟᱠᱟᱱᱟ, ᱵᱮᱨᱮᱫ ᱠᱟᱛᱮ ᱱᱟᱦᱟᱜ ᱵᱚ ᱩᱰᱩᱠ ᱦᱮᱡ ᱮᱱᱟ, ᱯᱨᱮᱠᱴᱤᱥ ᱵᱚ ᱪᱟᱞᱟᱜ ᱠᱟᱱᱟ ᱱᱟᱦᱟᱜ, ᱯᱩᱲᱤᱭᱟᱹ ᱚᱱᱛᱮ ᱨᱮ ᱢᱮᱱᱟᱜ ᱛᱟᱵᱚᱱᱟ᱾ ᱟᱨ ᱵᱚ ᱛᱟᱲᱟᱢ ᱟᱠᱟᱫ ᱟᱵᱚ, ᱜᱤᱫᱽᱨᱟᱹ ᱠᱚᱫᱚ ᱮᱱᱟᱝ ᱨᱮᱠᱚ ᱦᱮᱡ ᱟᱠᱟᱱᱟ, ᱟᱵᱚ ᱜᱮᱵᱚ ᱛᱟᱭᱚᱢ ᱧᱚᱜ ᱟᱠᱟᱱᱟ᱾ ᱟᱨ ᱱᱮᱛᱟᱨ ᱫᱚ ᱟᱹᱰᱤ ᱞᱮᱴ ᱧᱚᱜ ᱠᱟᱛᱮ ᱵᱚ ᱵᱮᱨᱮᱫ ᱠᱟᱱᱟ, ᱪᱮᱫᱟᱜ ᱥᱮ ᱨᱮᱭᱟᱲ ᱠᱟᱱ ᱜᱮᱭᱟ ᱟᱞᱮ ᱥᱮᱫ ᱫᱚ ᱟᱹᱰᱤᱜᱟᱱ᱾ ᱟᱨ ᱱᱤᱛ ᱦᱚᱸᱯᱮ ᱧᱮᱞᱮᱫ ᱛᱟᱵᱚᱱᱟ ᱯᱩᱨᱟᱹ ᱠᱩᱦᱲᱟᱹ ᱪᱟᱵᱟ ᱟᱠᱟᱫ ᱟᱭ ᱜᱚᱴᱟ, ᱟᱹᱣᱨᱤ ᱯᱷᱟᱨᱪᱟᱭ ᱜᱮ᱾ ᱦᱟᱱᱛᱮ ᱨᱮ ᱵᱮᱲᱟᱭ ᱨᱟᱠᱟᱵ ᱟᱠᱟᱱ ᱨᱮᱦᱚᱸ ᱠᱩᱲᱦᱟᱹ ᱢᱮᱱᱟᱜ ᱜᱮᱭᱟ, ᱯᱩᱨᱟᱹ ᱫᱷᱩᱸᱫ ᱜᱮ ᱧᱮᱞᱚᱜ ᱠᱟᱱᱟ᱾ ᱟᱨ ᱟᱵᱚ ᱱᱟᱦᱟᱜ ᱵᱚ ᱪᱟᱞᱟᱜ ᱠᱟᱱᱟ ᱯᱨᱮᱠᱴᱤᱥ, ᱜᱤᱫᱽᱨᱟᱹ ᱠᱚᱠᱚ ᱦᱮᱡ ᱟᱠᱟᱱᱟ᱾ ᱪᱚᱞᱚ ᱵᱚ ᱯᱩᱲᱤᱭᱟᱹ ᱵᱚ ᱥᱮᱴᱮᱨ ᱞᱮᱱ ᱜᱮ, ᱚᱠᱚᱭ ᱠᱚ ᱦᱮᱡ ᱟᱠᱟᱱᱟ ᱤᱧ ᱫᱮᱠᱷᱟᱣ ᱟᱵᱚᱱᱟ᱾ ᱯᱷᱟᱭᱱᱟᱞᱤ ᱜᱟᱛᱮ ᱠᱚ ᱯᱩᱲᱤᱭᱟᱹ ᱵᱚ ᱥᱮᱴᱮᱨ ᱮᱱᱟ ᱟᱨ ᱱᱤᱱᱟᱹᱝ ᱠᱚᱲᱟ ᱠᱚ ᱦᱮᱡ ᱟᱠᱟᱱ ᱛᱟᱵᱚᱱᱟ ᱯᱨᱮᱠᱴᱤᱥ ᱞᱟᱹᱜᱤᱫ᱾ ᱥᱮᱛᱟᱜ ᱥᱮᱛᱟᱜ ᱨᱮᱠᱚ ᱦᱮᱡ ᱟᱠᱟᱱᱟ᱾ ᱟᱨ ᱵᱚᱞ ᱠᱚ ᱥᱮᱛᱟᱜ ᱠᱷᱚᱱ ᱠᱚ ᱦᱩᱰᱤᱡᱮᱜᱼᱟ, ᱵᱟᱝ ᱦᱟᱹᱥᱩᱭᱮᱫ ᱯᱮᱭᱟ ᱥᱮ? ᱵᱟᱭ ᱦᱟᱹᱥᱩ ᱠᱟᱱᱟ᱾ ᱛᱮᱦᱮᱧ ᱫᱚ ᱵᱩᱫᱩᱭ ᱦᱮᱡ ᱟᱠᱟᱱᱟᱭ, ᱵᱟᱝᱠᱷᱟᱱ ᱵᱩᱫᱩ ᱢᱟ ᱡᱟᱣ ᱢᱟ ᱵᱟᱭ ᱦᱮᱡ ᱵᱟᱲᱟᱜ ᱛᱟᱵᱚᱱᱟ᱾ ᱛᱮᱦᱮᱧ ᱧᱮᱞᱮ ᱠᱟᱱᱟ, ᱫᱮᱠᱷᱟᱣ ᱦᱚᱪᱚ ᱟᱯᱮ ᱠᱟᱹᱱᱟᱹᱧ᱾ ᱱᱩᱭ ᱠᱚᱲᱟ ᱫᱚ ᱱᱟᱦᱟᱜ ᱡᱟᱣ ᱫᱚ ᱵᱟᱭ ᱦᱮᱡ ᱵᱟᱲᱟᱜ ᱛᱟᱞᱮᱭᱟ, ᱛᱮᱦᱮᱧ ᱜᱮ ᱦᱮᱡ ᱟᱠᱟᱱᱟᱭ᱾ ᱟᱨ ᱦᱚᱞᱟ ᱢᱟ ᱠᱷᱮᱞ ᱞᱮ ᱪᱟᱞᱟᱣ ᱞᱮᱱᱟ, ᱦᱚᱞᱟ ᱢᱟ ᱦᱟᱨᱟᱣ ᱠᱟᱛᱮ ᱞᱮ ᱦᱮᱡ ᱮᱱᱟ᱾ ᱚᱱᱟᱜᱮ ᱟᱹᱰᱤ ᱫᱩᱠ ᱧᱚᱜ ᱵᱩᱡᱷᱟᱹᱣ ᱮᱱᱟ, ᱥᱮ ᱪᱮᱫ ᱯᱮ ᱞᱟᱹᱭᱮᱫ ᱛᱟᱵᱚᱱᱟ? ᱛᱤᱱᱟᱹᱜ ᱜᱟᱱ ᱠᱚᱲᱟ ᱪᱚ ᱟᱹᱰᱤ ᱫᱩᱨᱵᱚᱞ ᱠᱚ ᱮᱱᱮᱡ ᱠᱮᱫ ᱛᱟᱞᱮᱭᱟ ᱠᱚ᱾ ᱟᱨ ᱤᱧ ᱦᱚᱸ ᱯᱟᱞᱮ ᱫᱩᱨᱵᱚᱞᱤᱧ ᱮᱱᱮᱡ ᱜᱮᱭᱟ, ᱟᱫᱚ ᱤᱧ ᱫᱚ ᱪᱮᱫ ᱞᱮᱠᱟᱛᱮ ᱤᱧᱟᱹᱜ ᱫᱚᱧ ᱞᱟᱹᱭᱟ, ᱦᱚᱲ ᱠᱚ ᱞᱟᱹᱭ ᱟᱠᱚ ᱥᱮ ᱫᱚ ᱵᱟᱝ᱾ ᱦᱳᱭ᱾ ᱟᱨ ᱠᱚᱲᱟ ᱠᱚ ᱱᱚᱜᱼᱚ ᱱᱚᱝᱠᱟ ᱡᱳᱨᱥᱳᱨ ᱯᱨᱮᱠᱴᱤᱥ ᱠᱚ ᱪᱟᱹᱞᱩ ᱟᱠᱟᱫᱼᱟ᱾ ᱛᱟᱨᱯᱚᱨᱮ ᱦᱚᱞᱟ ᱢᱤᱫᱴᱮᱱ ᱵᱚ ᱠᱷᱮᱞ ᱠᱮᱜᱼᱟ ᱟᱨ ᱱᱮᱠᱥᱴ ᱟᱨᱦᱚᱸ ᱠᱷᱮᱞ ᱢᱮᱱᱟᱜ ᱜᱮ ᱛᱟᱵᱚᱱᱟ, ᱚᱱᱟᱛᱮ ᱯᱨᱮᱠᱴᱤᱥ ᱡᱟᱹᱨᱤ ᱫᱚᱦᱚ ᱟᱠᱟᱱ ᱜᱮᱭᱟ᱾ ᱡᱳᱨ ᱡᱳᱨ ᱛᱮ ᱤᱭᱟᱹ ᱜᱮᱫᱮᱨ ᱢᱮ᱾ ᱡᱷᱟᱯᱥᱟ ᱦᱤᱡᱩᱜ᱾ ᱟᱥᱛᱮ ᱟᱥᱛᱮ ᱜᱷᱩᱨᱮ ᱥᱟᱱᱟᱢ ᱠᱚ ᱠᱷᱚᱛᱚᱨᱱᱟᱠ ᱵᱷᱤᱰᱤᱭᱳ᱾ ᱛᱟᱦᱞᱮ ᱟᱯᱟ ᱢᱤᱫᱴᱮᱱ ᱥᱟᱵ ᱠᱟᱜ ᱢᱮ᱾ ᱯᱷᱟᱭᱱᱟᱞᱤ ᱜᱟᱛᱮ ᱠᱚ, ᱱᱤᱛᱚᱜ ᱫᱚ ᱯᱨᱮᱠᱴᱤᱥ ᱵᱟᱲᱟ ᱠᱮᱫ ᱛᱮᱵᱚ, ᱮᱱᱮᱡ ᱵᱟᱲᱟ ᱠᱮᱫ ᱛᱮᱵᱚ ᱨᱩᱣᱟᱹᱲ ᱠᱟᱱᱟ ᱵᱚ᱾ ᱟᱨ ᱤᱧ ᱥᱟᱶ ᱨᱮ ᱵᱟᱨ ᱦᱚᱲ ᱢᱮᱱᱟᱜ ᱠᱤᱱᱟ, ᱢᱤᱫᱴᱮᱱ ᱫᱚ ᱵᱚᱠᱚᱧ ᱢᱮᱱᱟᱭᱟ, ᱟᱨ ᱢᱤᱫᱴᱮᱱ ᱫᱚ ᱫᱟᱫᱟ ᱦᱚᱲ ᱢᱮᱱᱟᱭᱟ, ᱟᱨ ᱤᱧ᱾ ᱛᱚ ᱨᱩᱣᱟᱹᱲ ᱠᱟᱱᱟᱞᱮ᱾ ᱟᱫᱚ ᱠᱚᱲᱟ ᱠᱚᱦᱚᱸ ᱡᱚᱛᱚ ᱠᱚ ᱥᱮᱱ ᱪᱟᱵᱟᱭᱮᱱᱟ ᱠᱚ᱾ ᱟᱨ ᱫᱟᱠᱟ ᱠᱚᱦᱚᱸ ᱨᱮᱸᱜᱮᱡ ᱠᱟᱱᱟ, ᱪᱟᱞᱟᱣ ᱠᱟᱛᱮ ᱱᱟᱜ ᱛᱩᱯᱩ ᱯᱷᱟᱨᱪᱟ ᱧᱚᱜ ᱠᱟᱛᱮ ᱱᱟᱜ ᱫᱟᱠᱟ ᱠᱟᱹᱴᱤᱡ ᱡᱚᱢ ᱧᱚᱜ ᱦᱩᱭᱩᱜᱼᱟ᱾ ᱤᱱᱟᱹ ᱯᱚᱨᱮ ᱱᱟᱜ ᱪᱮᱫ ᱵᱚ ᱪᱤᱠᱟᱹᱭᱮᱫᱼᱟ ᱵᱚ᱾ ᱜᱟᱛᱮ ᱠᱚ, ᱛᱩᱯᱩ ᱵᱟᱲᱟ ᱦᱩᱭ ᱠᱟᱛᱮ, ᱫᱟᱠᱟ ᱠᱚ ᱡᱚᱢ ᱵᱟᱲᱟ ᱠᱟᱛᱮ ᱱᱟᱜ ᱵᱟᱹᱫᱽ ᱥᱮᱫ ᱵᱚ ᱦᱮᱡ ᱞᱮᱱᱟ᱾ ᱱᱚᱛᱮ ᱨᱮ ᱫᱩᱲᱩᱵ ᱠᱟᱛᱮ ᱵᱷᱤᱰᱤᱭᱳ ᱵᱚ ᱟᱯᱞᱳᱰᱮᱫ ᱛᱟᱦᱮᱸᱫ, ᱟᱨ ᱱᱚᱛᱮ ᱨᱮ ᱴᱟᱢᱟᱠ ᱨᱩ ᱥᱟᱰᱮ ᱟᱸᱡᱚᱢᱮᱱᱟ᱾ ᱛᱚ ᱱᱚᱣᱟ ᱴᱟᱢᱟᱠ ᱫᱚ ᱱᱟᱜ ᱵᱷᱚᱲᱟ ᱨᱮ ᱪᱟᱞᱟᱣ ᱞᱮᱱ ᱛᱟᱵᱚᱱᱟ, ᱟᱨ ᱛᱮᱦᱮᱧ ᱠᱚ ᱟᱹᱜᱩ ᱦᱚᱴᱚ ᱟᱠᱟᱫᱼᱟ᱾ ᱟᱨ ᱚᱱᱟᱛᱮ ᱱᱟᱜ ᱠᱚᱲᱟ ᱠᱚ ᱠᱟᱹᱴᱤᱡ ᱠᱚ ᱨᱩ ᱥᱟᱰᱮ ᱵᱟᱲᱟ ᱧᱚᱜᱮᱫᱼᱟ ᱠᱚ᱾ ᱵᱷᱚᱲᱟ ᱨᱮ ᱪᱟᱞᱟᱣ ᱞᱮᱱᱟ, ᱛᱮᱦᱮᱧ ᱮᱱᱟᱝ ᱦᱤᱡᱩᱜ ᱠᱟᱱᱟ, ᱯᱩᱱᱤ ᱛᱮᱦᱮᱧ ᱟᱨᱦᱚᱸ ᱪᱟᱞᱟᱜᱼᱟ ᱱᱟᱜ, ᱟᱨᱦᱚᱸ ᱛᱤᱥ ᱮᱱᱟᱝ ᱦᱤᱡᱩᱜᱼᱟ ᱱᱟᱜ᱾ ᱛᱚ ᱱᱚᱰᱮᱱᱟᱜ ᱴᱟᱢᱟᱠ ᱫᱚ ᱟᱹᱰᱤ ᱜᱟᱱ ᱜᱮ ᱵᱷᱚᱲᱟ ᱪᱟᱞᱟᱜ ᱠᱟᱱᱟ᱾ ᱚᱠᱚᱭ ᱠᱚ ᱡᱩᱫᱤ ᱴᱟᱢᱟᱠ ᱫᱚᱨᱠᱟᱨ ᱛᱟᱯᱮ ᱠᱷᱟᱱ ᱫᱚ ᱤᱧ ᱥᱟᱞᱟᱜ ᱠᱚᱱᱴᱟᱠᱴ ᱛᱟᱵᱚᱱ ᱯᱮ, ᱟᱨ ᱱᱚᱰᱮ ᱠᱷᱚᱱ ᱴᱟᱢᱟᱠ ᱦᱚᱸᱯᱮ ᱤᱫᱤ ᱫᱟᱲᱮᱭᱟᱜᱼᱟ ᱵᱷᱚᱲᱟ ᱨᱮ, ᱟᱨ ᱟᱯᱮ ᱦᱚᱸᱯᱮ ᱮᱱᱮᱡ ᱥᱮᱨᱮᱧ ᱫᱟᱲᱮᱭᱟᱜ ᱛᱟᱵᱚᱱᱟ᱾ ᱫᱮᱠᱷᱟᱣ ᱟᱯᱮ ᱠᱟᱱ ᱛᱟᱵᱚᱱᱟᱹᱧ ᱱᱟᱦᱟᱜ ᱚᱱᱟ ᱴᱟᱢᱟᱠ ᱪᱮᱫ ᱞᱮᱠᱟᱱᱟ, ᱛᱤᱱᱟᱹᱜ ᱫᱷᱚᱯᱚᱴᱟ, ᱟᱨ ᱥᱟᱰᱮ ᱢᱟᱯᱮ ᱟᱸᱡᱚᱢᱮᱫ ᱛᱟᱵᱚᱱ ᱜᱮᱭᱟ, ᱱᱚᱰᱮ ᱫᱷᱟᱹᱨᱤᱡ ᱦᱚᱸ ᱯᱟᱞᱮ ᱟᱸᱡᱚᱢᱚᱜ ᱠᱟᱱ ᱜᱮᱭᱟ᱾ ᱜᱟᱛᱮ ᱠᱚ, ᱟᱸᱡᱚᱢ ᱠᱮᱫ ᱛᱟᱵᱚᱱᱟ ᱯᱮ, ᱱᱚᱣᱟ ᱴᱟᱢᱟᱠ ᱛᱤᱱ ᱯᱚ ᱥᱟᱰᱮ ᱠᱟᱱᱟ ᱟᱨ ᱱᱚᱣᱟ ᱫᱚ ᱠᱚᱞ ᱨᱮ ᱪᱟᱞᱟᱣ ᱞᱮᱱ ᱛᱟᱵᱚᱱᱟ ᱟᱨ ᱱᱤᱛᱚᱜ ᱦᱮᱡ ᱟᱠᱟᱱᱟ᱾ ᱛᱚ ᱠᱤᱪᱷᱩ ᱚᱸᱡᱽᱨᱟ ᱵᱟᱲᱟ ᱞᱮᱱᱟ, ᱚᱱᱟ ᱠᱚ ᱠᱚᱲᱟ ᱠᱚ ᱠᱟᱹᱴᱤᱡ ᱠᱚ ᱥᱟᱯᱷᱟ ᱵᱟᱲᱟ ᱦᱚᱪᱚ ᱠᱮᱫ ᱛᱟᱵᱚᱱᱟ᱾ ᱟᱨ ᱱᱩᱠᱩ ᱠᱚᱲᱟ ᱠᱚᱜᱮ ᱱᱟᱜ ᱱᱚᱣᱟ ᱴᱟᱢᱟᱠ ᱨᱮᱭᱟᱜ ᱫᱟᱭᱤᱛᱛᱚ ᱫᱚᱠᱚ ᱤᱫᱤ ᱟᱠᱟᱫ ᱛᱟᱵᱚᱱᱟ᱾ ᱟᱨ ᱡᱚᱠᱷᱚᱱ ᱜᱮ ᱡᱟᱦᱟᱸᱭ ᱠᱚ ᱦᱤᱡᱩᱜᱼᱟ ᱠᱚ, ᱵᱷᱚᱲᱟ ᱠᱚ ᱤᱫᱤᱭᱟ ᱠᱚ, ᱱᱩᱠᱩ ᱥᱟᱞᱟᱜ ᱨᱚᱯᱚᱲ ᱠᱟᱛᱮ ᱜᱮᱠᱚ ᱪᱟᱞᱟᱜᱼᱟ᱾ ᱛᱚ ᱚᱱᱟᱜᱮ ᱱᱩᱠᱩ ᱥᱟᱞᱟᱜ ᱠᱟᱹᱴᱤᱡ ᱵᱚ ᱨᱚᱯᱚᱲ ᱧᱚᱜᱚᱜᱼᱟ ᱟᱵᱚ, ᱛᱚ ᱪᱮᱫ ᱞᱮᱠᱟ ᱵᱷᱚᱲᱟ ᱠᱚ ᱮᱢᱚᱜ ᱠᱟᱱᱟ ᱟᱨ ᱛᱤᱱᱟᱹᱜ ᱯᱩᱭᱥᱟᱹ ᱠᱚ ᱤᱫᱤᱭᱮᱫᱼᱟ, ᱛᱤᱱᱟᱹᱜ ᱡᱷᱟᱹᱞ ᱡᱷᱟᱹᱞ ᱠᱚᱠᱚ ᱮᱢᱚᱜ ᱠᱟᱱᱟ᱾ ᱴᱟᱢᱟᱠ ᱫᱚ ᱱᱟᱜ ᱯᱮᱭᱟᱜ ᱛᱟᱵᱚᱱᱟ, ᱱᱚᱜᱼᱚᱭ ᱢᱤᱫᱴᱟᱝ, ᱟᱨ ᱱᱚᱣᱟ ᱢᱤᱫᱴᱟᱝ, ᱟᱨ ᱱᱚᱜᱼᱚᱭ ᱱᱚᱰᱮ ᱢᱤᱫᱴᱟᱝ᱾ ᱟᱨ ᱪᱚᱲᱪᱩᱲᱤ ᱦᱚᱸ ᱱᱟᱜ, ᱪᱚᱲᱪᱩᱲᱤ ᱫᱚ ᱵᱟᱨᱭᱟ ᱛᱟᱵᱚᱱᱟ, ᱱᱚᱜᱼᱚᱭ ᱱᱚᱣᱟ ᱢᱤᱫᱴᱟᱝ, ᱱᱚᱜᱼᱚᱭ ᱱᱚᱣᱟ ᱢᱤᱫᱴᱟᱝ᱾ ᱟᱨ ᱱᱚᱛᱮ ᱨᱮ ᱱᱚᱣᱟ ᱴᱟᱭᱩᱝ ᱦᱚᱸ ᱢᱮᱱᱟᱜ ᱛᱟᱵᱚᱱᱟ, ᱡᱷᱩᱱᱠᱟᱹ ᱦᱚᱸ ᱢᱮᱱᱟᱜ ᱛᱟᱵᱚᱱᱟ, ᱠᱚᱨᱛᱟᱞ ᱦᱚᱸ ᱢᱮᱱᱟᱜ ᱛᱟᱵᱚᱱᱟ, ᱟᱨ ᱛᱩᱢᱫᱟᱜ ᱢᱮᱱᱟᱜ ᱛᱟᱵᱚᱱᱟ, ᱚᱱᱟ ᱫᱚ ᱵᱟᱠᱚ ᱤᱫᱤ ᱞᱮᱫ ᱛᱟᱦᱮᱸᱫ, ᱚᱱᱟ ᱫᱚ ᱵᱷᱤᱛᱤᱨ ᱨᱮ ᱟᱠᱟ ᱟᱠᱟᱱ ᱜᱮᱭᱟ᱾ ᱛᱚ ᱱᱚᱰᱮ ᱵᱚ ᱠᱩᱞᱤ ᱧᱚᱜ ᱠᱚᱣᱟ ᱱᱟᱦᱟᱜ, ᱟᱫᱚ ᱴᱟᱢᱟᱠ ᱵᱷᱚᱲᱟ ᱫᱚ ᱱᱟᱦᱟᱜ ᱪᱮᱫ ᱞᱮᱠᱟ ᱯᱮ ᱮᱢᱚᱜ ᱠᱟᱱ ᱛᱟᱵᱚᱱᱟ? ᱟᱫᱚ ᱱᱚᱣᱟ ᱴᱟᱢᱟᱠ ᱵᱷᱚᱲᱟ ᱢᱟ ᱱᱟᱦᱟᱜ ᱞᱮ ᱮᱢᱚᱜ ᱠᱟᱱ ᱛᱟᱵᱚᱱᱟ, ᱦᱮᱸ, ᱚᱱᱟ ᱫᱚ ᱱᱟᱦᱟᱜ ᱡᱤᱱᱤᱥ ᱤᱫᱤ ᱠᱟᱛᱮ, ᱚᱠᱟᱨᱮ ᱱᱟᱦᱟᱜ ᱚᱠᱟ ᱞᱮᱠᱟᱱ ᱡᱤᱱᱤᱥ ᱠᱚᱠᱚ ᱤᱫᱤ ᱠᱟᱛᱮ ᱠᱚ ᱟᱠᱚ ᱠᱚ ᱨᱩ ᱚᱨᱚᱝᱟ᱾ ᱫᱷᱚᱨᱚ, ᱵᱟᱯᱞᱟ ᱨᱮᱫᱚ ᱢᱮᱱᱟᱜ ᱛᱟᱵᱚᱱᱟ ᱟᱵᱚ ᱫᱚ ᱛᱩᱢᱫᱟᱜ ᱢᱮᱥᱟ, ᱴᱟᱢᱟᱠ ᱢᱮᱥᱟ, ᱪᱚᱲᱪᱩᱲᱤ ᱢᱮᱥᱟ, ᱡᱚᱛᱚᱣᱟᱜ ᱜᱮ ᱚᱸᱰᱮ ᱫᱚ ᱫᱚᱨᱠᱟᱨᱚᱜᱼᱟ᱾ ᱠᱷᱟᱱ ᱫᱚ ᱚᱱᱟ ᱨᱮᱴ ᱫᱚ ᱱᱟᱦᱟᱜ ᱚᱞᱜᱟ ᱜᱮᱭᱟ᱾ ᱚᱱᱟ ᱨᱮᱴ ᱞᱟᱹᱭ ᱞᱮᱠᱷᱟᱱ ᱫᱚ ᱚᱞᱜᱟ ᱢᱮᱱᱛᱮ ᱫᱚ ᱱᱟᱦᱟᱜ ᱞᱟᱹᱭ ᱞᱮᱠᱷᱟᱱ ᱫᱚ ᱚᱱᱟ ᱫᱚ ᱟᱵᱚ ᱱᱚᱰᱮ ᱡᱟᱦᱟᱸ ᱵᱚᱱ ᱫᱚᱦᱚ ᱟᱠᱟᱜᱼᱟ, ᱦᱮᱸ, ᱟᱵᱚ ᱵᱚᱱ ᱫᱚᱦᱚ ᱟᱠᱟᱜᱼᱟ, ᱦᱩᱭᱩᱜ ᱠᱟᱱᱟ ᱚᱱᱟ ᱫᱚ 1300 ᱠᱷᱚᱱ 1400 ᱵᱷᱤᱛᱤᱨ ᱨᱮ᱾ ᱟᱪᱪᱷᱟ, ᱵᱟᱯᱞᱟ ᱨᱮᱴ ᱫᱚ ᱱᱟᱦᱟᱜ ᱛᱟᱵᱚ 1300 ᱠᱷᱚᱱ 1400᱾ 1400 ᱵᱷᱤᱛᱤᱨ ᱨᱮ, ᱦᱳᱭ᱾ ᱟᱨ ᱱᱚᱝᱠᱟ ᱰᱷᱟᱵᱩᱞ ᱮᱱᱮᱡ ᱠᱚ ᱫᱷᱟᱨᱟ ᱚᱠᱟ ᱠᱚᱨᱮ ᱦᱩᱭᱩᱜ ᱠᱟᱱᱟ? ᱰᱷᱟᱵᱩᱞ ᱮᱱᱮᱡ ᱚᱱᱟ ᱢᱟ ᱚᱣᱟᱱ ᱰᱮ ᱯᱨᱳᱜᱨᱟᱢ ᱦᱚᱸ, ᱚᱣᱟᱱ ᱰᱮ ᱯᱨᱳᱜᱨᱟᱢ᱾ ᱚᱣᱟᱱ ᱰᱮ ᱯᱨᱳᱜᱨᱟᱢ ᱠᱷᱟᱱ ᱫᱚ ᱚᱱᱟ ᱨᱮᱱᱟᱜ ᱨᱮᱴ ᱫᱚ ᱦᱩᱭᱩᱜ ᱠᱟᱱᱟ, ᱟᱫᱚ ᱚᱱᱟ ᱫᱚ ᱱᱟᱦᱟᱜ ᱛᱩᱢᱫᱟᱜ ᱵᱟᱭ ᱫᱚᱨᱠᱟᱨᱚᱜᱼᱟ᱾ ᱦᱳᱭ, ᱛᱩᱢᱫᱟᱜ ᱵᱟᱭ ᱫᱚᱨᱠᱟᱨᱚᱜᱼᱟ᱾ ᱛᱩᱢᱫᱟᱜ ᱵᱟᱭ ᱫᱚᱨᱠᱟᱨᱚᱜ ᱠᱷᱟᱱ ᱫᱚ ᱟᱫᱚ ᱚᱱᱟ ᱫᱚ ᱴᱟᱢᱟᱠ ᱯᱮᱭᱟ ᱪᱟᱞᱟᱜᱼᱟ, ᱪᱚᱲᱪᱩᱲᱤ ᱵᱟᱨᱭᱟ ᱪᱟᱞᱟᱜᱼᱟ, ᱚᱱᱟ ᱥᱟᱞᱟᱜ ᱛᱮ ᱡᱷᱩᱢᱠᱟᱹ ᱟᱨ ᱜᱷᱩᱲᱤ ᱟᱨ ᱠᱚᱨᱛᱟᱞ ᱪᱟᱞᱟᱜᱼᱟ᱾ ᱟᱫᱚ ᱚᱱᱟ ᱨᱮᱱᱟᱜ ᱚᱣᱟᱱ ᱰᱮ ᱨᱮᱱᱟᱜ ᱫᱚ ᱚᱱᱟ 1000 ᱴᱟᱠᱟ ᱞᱮ ᱦᱟᱛᱟᱣᱮᱫ ᱛᱟᱵᱚᱱᱟ᱾ ᱟᱪᱪᱷᱟ, ᱚᱣᱟᱱ ᱰᱮ ᱨᱮᱭᱟᱜ ᱫᱚ ᱱᱟᱦᱟᱜ 1000 ᱴᱟᱠᱟ᱾ ᱟᱨ ᱫᱷᱚᱨᱟ ᱡᱚ ᱱᱚᱝᱠᱟ ᱡᱟᱦᱟᱸᱭ ᱠᱚ ᱱᱟᱦᱟᱜ ᱠᱚ ᱰᱤᱥᱠᱳ ᱠᱚᱠᱚ ᱮᱱᱮᱡ ᱟᱠᱚ, ᱩᱱ ᱡᱚᱠᱷᱟᱜ ᱦᱚᱸ ᱫᱚᱨᱠᱟᱨᱚᱜ ᱜᱮᱭᱟ᱾ ᱚᱱᱟ ᱫᱚ ᱚᱱᱟ 1000 ᱴᱟᱠᱟ ᱜᱟᱱ ᱜᱮ ᱦᱟᱛᱟᱣ ᱠᱟᱱᱟ᱾ ᱟᱪᱪᱷᱟ᱾ ᱦᱳᱭ᱾ ᱟᱨ ᱟᱫᱚ ᱰᱤᱥᱠᱳ ᱮᱱᱮᱡ ᱠᱚᱢᱟ ᱱᱟᱦᱟᱜ ᱚᱣᱟᱱ ᱰᱮ ᱜᱮ ᱛᱟᱦᱮᱱᱟ ᱥᱮ? ᱦᱳᱭ, ᱦᱳᱭ᱾ ᱠᱤ ᱵᱟᱝᱠᱷᱟᱱ ᱫᱚ ᱫᱷᱚᱨᱚ ᱱᱚᱜᱼᱚᱭ ᱢᱤᱫᱴᱤᱡ ᱱᱮᱛᱟᱨ ᱢᱟ ᱧᱟᱯᱟᱢ ᱵᱟᱯᱞᱟ ᱰᱷᱮᱨᱚᱜ ᱠᱟᱱᱟ ᱛᱚ᱾ ᱦᱮᱸ, ᱫᱤᱥᱚᱢ ᱨᱮᱵᱚᱱ ᱧᱮᱞᱮᱫᱼᱟ ᱯᱟᱞᱮ ᱧᱟᱯᱟᱢ ᱵᱟᱯᱞᱟ ᱰᱷᱮᱨᱚᱜ ᱠᱟᱱᱟ᱾ ᱧᱟᱯᱟᱢ ᱵᱟᱯᱞᱟ ᱠᱷᱟᱱ ᱫᱚ ᱪᱮᱫ? ᱚᱱᱟ ᱢᱤᱫ ᱵᱮᱲᱟ ᱱᱟᱦᱟᱜ ᱠᱚ ᱱᱚᱛᱮ ᱠᱷᱚᱱ ᱠᱚ ᱫᱟᱨᱟᱢ ᱫᱟᱜ ᱟᱹᱜᱩ ᱠᱮᱫ ᱫᱚ, ᱚᱱᱟ ᱦᱚᱸ ᱱᱟᱦᱟᱜ ᱢᱤᱫ ᱫᱤᱱ ᱜᱮ ᱥᱟᱵᱚᱜ ᱠᱟᱱᱟ᱾ ᱟᱫᱚ ᱚᱱᱟ ᱞᱮᱠᱟ ᱛᱮᱫᱚ ᱱᱟᱦᱟᱜ, ᱟᱫᱚ ᱚᱱᱟ ᱫᱚ ᱱᱟᱦᱟᱜ ᱤᱱᱟᱹ 1000 ᱴᱟᱠᱟ ᱜᱟᱱ ᱜᱮ ᱥᱟᱵᱚᱜ ᱠᱟᱱᱟ᱾ ᱟᱪᱪᱷᱟ, ᱫᱷᱚᱨᱟ ᱡᱚ ᱢᱤᱫ ᱦᱚᱲ ᱡᱷᱟᱹᱞ ᱧᱚᱜ ᱠᱷᱚᱱ ᱜᱮ ᱦᱤᱡᱩᱜᱼᱟ, ᱟᱫᱚ ᱩᱱᱤ ᱫᱚ ᱵᱷᱟᱲᱟ ᱫᱚ ᱯᱮ ᱮᱢᱟᱭ ᱛᱟᱵᱚᱱᱟ ᱥᱮ ᱵᱟᱝ? ᱫᱚ ᱱᱚᱣᱟ ᱫᱚ ᱱᱟᱦᱟᱜ ᱱᱚᱝᱠᱟ ᱡᱚᱛᱚ ᱦᱚᱲ ᱞᱟᱹᱜᱤᱫ ᱜᱮ ᱛᱮ ᱵᱚᱱ ᱵᱮᱵᱚᱦᱟᱨ ᱞᱟᱹᱜᱤᱫ ᱫᱟᱲᱮᱭᱟᱜ ᱠᱷᱟᱹᱛᱤᱨ ᱜᱮ ᱱᱟᱦᱟᱜ ᱱᱚᱣᱟ ᱡᱤᱱᱤᱥ ᱫᱚ ᱟᱞᱮ ᱫᱚᱞᱮ ᱵᱮᱱᱟᱣ ᱟᱠᱟᱫᱼᱟ᱾ ᱛᱚᱵᱮ ᱱᱚᱰᱮ ᱫᱚ ᱡᱟᱦᱟᱸᱭ ᱵᱚᱭᱦᱟ ᱜᱮ ᱦᱤᱡᱩᱜ, ᱛᱮᱦᱮᱧ ᱞᱟᱹᱭ ᱞᱮᱠᱷᱟᱱ ᱫᱚ ᱟᱵᱚ ᱱᱚᱣᱟ ᱡᱤᱱᱤᱥ ᱫᱚ ᱦᱩᱭᱩᱜ ᱠᱟᱱᱟ ᱱᱚᱣᱟ ᱨᱟᱸᱜᱟᱢᱟᱹᱴᱤᱭᱟᱹ ᱨᱮᱯᱚᱴᱚᱞᱟ ᱨᱮ ᱡᱤᱱᱤᱥ ᱫᱚᱵᱚ ᱵᱮᱱᱟᱣ ᱟᱠᱟᱫᱼᱟ᱾ ᱛᱚᱵᱮ ᱵᱟᱹᱨᱯᱟᱫᱟ ᱯᱟᱨᱚᱢ ᱠᱚᱨᱮᱱ ᱠᱤ ᱦᱟᱱᱛᱮ ᱨᱟᱭᱨᱚᱝᱯᱩᱨ ᱠᱚ ᱥᱮᱫ ᱨᱮᱱ ᱡᱟᱦᱟᱸᱭ ᱦᱚᱸᱠᱚ ᱥᱮᱴᱮᱨ ᱫᱟᱲᱮᱭᱟᱜᱼᱟ ᱠᱷᱟᱱ ᱫᱚ ᱵᱷᱚᱰᱟ ᱫᱚᱠᱚ ᱧᱟᱢᱟ᱾ ᱟᱫᱚ ᱱᱚᱣᱟ ᱢᱤᱫᱴᱤᱡ ᱱᱤᱱᱟᱹᱜ ᱡᱤᱱᱤᱥ ᱟᱹᱞᱤᱧ ᱞᱤᱧ ᱞᱟᱹᱭ ᱫᱚᱦᱚ ᱦᱚᱴᱚ ᱠᱟᱜ ᱠᱟᱱᱟ, ᱡᱟᱦᱟᱸᱭ ᱱᱟᱦᱟᱜ ᱱᱚᱣᱟ ᱠᱚ ᱵᱷᱚᱰᱟ ᱠᱚ ᱤᱫᱤ ᱞᱮᱠᱟᱱ ᱦᱚᱲ ᱠᱚ ᱞᱟᱹᱜᱤᱫ ᱵᱟᱠᱷᱨᱟ ᱛᱤᱧ ᱞᱟᱹᱭ ᱫᱚᱦᱚᱭᱮᱫ ᱛᱟᱵᱚᱱᱟ᱾ ᱟᱫᱚ ᱱᱚᱣᱟ ᱫᱚ ᱥᱤᱥᱴᱮᱢ ᱢᱤᱫᱴᱟᱝ ᱱᱚᱝᱠᱟ ᱢᱮᱱᱟᱜᱼᱟ ᱟᱵᱚ ᱱᱚᱣᱟ ᱴᱟᱢᱟᱠ ᱠᱚᱢᱤᱴᱤᱭᱟᱜ᱾ ᱟᱫᱚ ᱱᱚᱣᱟ ᱫᱚ ᱯᱩᱭᱞᱩ ᱫᱷᱟᱨᱟ ᱨᱮ ᱱᱟᱥᱮᱱᱟᱜ ᱮᱜᱽᱨᱤᱢᱮᱱᱴ ᱠᱟᱛᱮ ᱡᱟᱦᱟᱸ ᱜᱮ ᱮᱰᱵᱷᱟᱱᱥ ᱮᱢ ᱛᱮ ᱦᱩᱭᱩᱜᱼᱟ, ᱛᱚᱵᱮᱱᱟ ᱟᱡ ᱧᱩᱛᱩᱢ ᱨᱮ, ᱛᱟᱨ ᱢᱟᱱᱮ, ᱟᱵᱚᱣᱟᱜ ᱠᱷᱟᱛᱟ ᱨᱮ ᱨᱟᱠᱟᱵ ᱩᱛᱟᱹᱨ ᱨᱟᱠᱟᱵ ᱦᱩᱭᱩᱜᱼᱟ, ᱦᱳᱭ᱾ ᱢᱟᱱᱮ ᱠᱤᱪᱷᱤᱢ ᱮᱢ ᱞᱮᱠᱷᱟᱱ ᱫᱚ ᱱᱮᱠᱥᱴ ᱤᱭᱟᱹ ᱵᱟᱠᱚ ᱥᱟᱵᱟ ᱠᱚ᱾ ᱤᱱᱟᱹ ᱰᱮᱴ ᱨᱮ ᱟᱠᱚ ᱵᱟᱠᱚ ᱥᱟᱵᱟ᱾ ᱯᱨᱳᱜᱨᱟᱢ ᱵᱟᱭ ᱥᱟᱵᱚᱜᱼᱟ᱾ ᱵᱟᱭ ᱥᱟᱵᱚᱜᱼᱟ᱾ ᱚᱱᱞᱤ ᱯᱷᱚᱨ ᱟᱹᱵᱤᱱ ᱵᱟᱠᱷᱨᱟ ᱛᱟᱦᱮᱱᱟ ᱚᱱᱟ ᱫᱚ᱾ ᱟᱪᱪᱷᱟ᱾ ᱛᱟᱦᱚᱞᱮ ᱠᱷᱟᱱ ᱫᱚ ᱱᱚᱜᱼᱚ ᱱᱚᱝᱠᱟ ᱥᱤᱥᱴᱮᱢ ᱛᱟᱵᱚ᱾ ᱥᱤᱥᱴᱮᱢ ᱨᱮ ᱛᱟᱵᱚᱱ ᱢᱮᱱᱟᱜ ᱟᱠᱟᱫ ᱛᱟᱢᱟ᱾ ᱴᱟᱢᱟᱠ ᱛᱩᱢᱫᱟᱜ ᱱᱚᱣᱟ ᱠᱚᱫᱚ ᱯᱟᱞᱮ ᱥᱚᱢᱟᱡᱽ ᱨᱮ ᱱᱟᱦᱟᱜ ᱡᱟᱹᱛᱤᱭᱚ ᱠᱷᱮᱛᱨᱚ ᱨᱮᱜᱮ ᱟᱵᱚᱣᱟᱜ ᱫᱚ ᱞᱟᱜᱟᱜᱼᱟ᱾ ᱟᱫᱚ ᱟᱞᱮ ᱥᱩᱢᱩᱝ ᱵᱮᱵᱚᱦᱟᱨ ᱫᱚ ᱱᱟᱦᱟᱜ ᱵᱟᱭ ᱤᱭᱟᱹᱜᱼᱟ᱾ ᱟᱫᱚ ᱱᱟᱦᱟᱜ ᱮᱲᱮ ᱧᱚᱜ ᱠᱟᱛᱷᱟ ᱞᱮᱠᱟ ᱫᱚ ᱱᱟᱦᱟᱜ ᱵᱟᱝᱟ, ᱯᱩᱨᱟᱹ ᱱᱚᱜᱼᱚᱭ ᱥᱚᱛᱚ ᱠᱟᱛᱷᱟ ᱞᱤᱧ ᱞᱟᱹᱭ ᱠᱟᱱᱟ᱾ ᱟᱵᱚ ᱞᱟᱹᱭ ᱞᱮᱠᱷᱟᱱ ᱫᱚ ᱠᱚᱴᱚᱠ ᱵᱷᱩᱵᱽᱱᱮᱥᱚᱨ ᱨᱮ ᱟᱵᱚᱨᱮᱱ ᱦᱚᱲ ᱢᱮᱱᱟᱜ ᱠᱚᱣᱟ᱾ ᱵᱟᱦᱟ ᱢᱟᱜ ᱢᱚᱬᱮ ᱦᱚᱸ ᱦᱩᱭᱩᱜ ᱠᱟᱱᱟ ᱚᱱᱟ ᱡᱟᱭᱜᱟ ᱠᱚᱨᱮ, ᱵᱟᱯᱞᱟ ᱠᱚᱦᱚᱸ ᱦᱩᱭᱩᱜ ᱠᱟᱱᱟ ᱟᱨ ᱮᱢᱟᱱ ᱛᱮᱭᱟᱜ ᱠᱚᱦᱚᱸ ᱦᱩᱭᱩᱜ ᱠᱟᱱᱟ᱾ ᱵᱷᱩᱵᱽᱱᱮᱥᱚᱨ ᱦᱚᱸ ᱵᱟᱨ ᱯᱮ ᱫᱷᱟᱣ ᱠᱚ ᱤᱫᱤ ᱠᱟᱜᱼᱟ, ᱠᱚᱴᱚᱠ ᱦᱚᱸᱠᱚ ᱤᱫᱤ ᱠᱟᱜᱼᱟ ᱵᱟᱨ ᱯᱮ ᱫᱷᱟᱣ᱾ ᱟᱫᱚ ᱡᱟᱦᱳ ᱡᱟᱦᱟᱸ ᱡᱟᱭᱜᱟ ᱠᱚ ᱤᱫᱤ ᱠᱟᱜᱼᱟ ᱚᱱᱟ ᱠᱚᱜᱮ ᱱᱟᱦᱟᱜ ᱞᱤᱧ ᱞᱟᱹᱭᱮᱜᱼᱟ᱾ ᱟᱫᱚ ᱤᱱᱟᱹ ᱞᱤᱧ ᱞᱟᱹᱭᱮᱜᱼᱟ᱾ ᱟᱨ ᱱᱚᱝᱠᱟ ᱦᱚᱸ ᱞᱟᱹᱭ ᱞᱮᱠᱷᱟᱱ ᱫᱚ ᱟᱵᱚ ᱵᱟᱦᱨᱮ ᱠᱚᱨᱮ ᱡᱟᱦᱟᱸᱭ ᱠᱚ ᱢᱮᱱᱟᱜ ᱟᱠᱟᱫ ᱠᱚᱣᱟ, ᱟᱫᱚ ᱩᱱᱠᱩ ᱵᱚᱭᱦᱟ ᱠᱚ ᱠᱷᱚᱡᱚᱜ ᱜᱮᱭᱟ ᱢᱮᱱᱠᱷᱟᱱ ᱫᱚ, ᱛᱚᱵᱮ ᱡᱤᱱᱤᱥ ᱠᱚ ᱧᱟᱢ ᱫᱟᱲᱮᱭᱟᱜᱼᱟ, ᱪᱮᱫ ᱦᱚᱸ ᱚᱥᱩᱵᱤᱫᱷᱟ ᱵᱟᱝ᱾ ᱠᱤᱱᱛᱩ ᱠᱚᱱᱴᱟᱠᱴ ᱱᱚᱢᱵᱚᱨ ᱱᱟᱦᱟᱜ ᱟᱞᱮ ᱢᱟ ᱚᱱᱠᱟ ᱢᱟ ᱵᱟᱞᱮ ᱮᱢ ᱟᱠᱟᱫ ᱛᱟᱵᱚᱱᱟ᱾ ᱦᱮᱸ, ᱟᱫᱚ ᱚᱱᱟ ᱠᱚᱱᱴᱟᱠᱴ ᱱᱚᱢᱵᱚᱨ ᱮᱢ ᱠᱟᱜ ᱠᱷᱟᱱ ᱫᱚ ᱥᱟᱺᱜᱤᱧ ᱠᱚᱨᱮᱱ ᱦᱚᱲ ᱦᱚᱸᱠᱚ ᱵᱟᱰᱟᱭ ᱫᱟᱲᱮᱭᱟᱜ ᱜᱮᱭᱟ ᱦᱩᱱᱟᱹᱝ᱾ ᱛᱚᱵᱮ ᱠᱚᱱᱴᱟᱠᱴ ᱱᱚᱢᱵᱚᱨ ᱢᱟ ᱱᱟᱦᱟᱜ ᱚᱱᱠᱟ ᱢᱟ ᱟᱞᱮ ᱦᱚᱸ ᱵᱟᱞᱮ ᱮᱢ ᱟᱠᱟᱫ ᱛᱟᱵᱚᱱᱟ᱾ ᱦᱚᱸ, ᱠᱚᱱᱴᱟᱠᱴ ᱱᱚᱢᱵᱚᱨ ᱱᱟᱦᱟᱜ ᱤᱧ ᱱᱚᱣᱟ ᱵᱷᱤᱰᱤᱭᱳ ᱨᱤᱧ ᱮᱢ ᱠᱟᱜ ᱠᱟᱱ ᱛᱟᱵᱚᱱᱟ, ᱥᱠᱨᱤᱱ ᱨᱤᱧ ᱮᱢ ᱠᱟᱜ ᱠᱟᱱ ᱛᱟᱵᱚᱱᱟ᱾ ᱱᱚᱣᱟ ᱠᱚᱱᱴᱟᱠᱴ ᱱᱚᱢᱵᱚᱨ ᱛᱮ ᱱᱟᱦᱟᱜ ᱟᱯᱮ ᱠᱚᱱᱴᱟᱠᱴ ᱛᱟᱵᱚᱱ ᱯᱮ᱾ ᱵᱚᱭᱦᱟ ᱠᱚ ᱡᱩᱫᱤ ᱠᱚ ᱞᱟᱹᱠᱛᱤᱜᱼᱟ, ᱛᱚᱵᱮ ᱱᱟᱦᱟᱜ ᱱᱚᱜᱼᱚ ᱱᱟ ᱠᱚᱱᱴᱟᱠᱴ ᱱᱚᱢᱵᱚᱨ ᱛᱮ ᱠᱚᱱᱴᱟᱠᱴ ᱠᱟᱛᱮ ᱩᱱᱠᱩ ᱦᱚᱸᱠᱚ ᱮᱰᱵᱷᱟᱱᱥ ᱫᱟᱲᱮᱭᱟᱜᱼᱟ ᱠᱚ ᱟᱨ ᱴᱟᱢᱟᱠ ᱠᱚᱠᱚ ᱦᱟᱛᱟᱣ ᱫᱟᱲᱮᱭᱟᱜᱼᱟ ᱠᱚ, ᱪᱮᱫ ᱦᱚᱸ ᱚᱥᱩᱵᱤᱫᱷᱟ ᱫᱚ ᱵᱟᱝ᱾ ᱵᱷᱚᱲᱟ ᱪᱟᱞᱟᱜ ᱞᱟᱹᱜᱤᱫ ᱛᱮ ᱠᱚᱲᱟ ᱠᱚᱠᱚ ᱨᱮᱰᱤ ᱵᱟᱲᱟᱭᱟ᱾ ᱱᱚᱜᱼᱚᱭ ᱡᱚᱥᱴ ᱦᱮᱡ ᱮᱱᱟ᱾ ᱟᱨ ᱱᱤᱛᱚᱜ ᱱᱟᱦᱟᱜ ᱫᱩᱥᱨᱟᱹ ᱠᱚ ᱤᱫᱤᱭᱟ ᱠᱚ ᱟᱨᱦᱚᱸ᱾ ᱟᱨ ᱠᱤᱪᱷᱩ ᱜᱷᱟᱹᱲᱤᱡ ᱯᱚᱨᱮ ᱠᱷᱟᱱ ᱜᱮ ᱩᱱᱠᱩ ᱠᱚᱲᱟ ᱠᱚ ᱦᱤᱡᱩᱜᱼᱟ, ᱩᱱᱠᱩ ᱯᱚᱨᱮ ᱠᱚ ᱤᱫᱤᱭᱟ᱾ ᱛᱚ ᱱᱚᱣᱟ ᱴᱟᱢᱟᱠ ᱫᱚ ᱱᱟᱦᱟᱜ ᱟᱫᱚ ᱢᱟᱱᱮ ᱡᱟᱹᱥᱛᱤ ᱫᱤᱱ ᱫᱚ ᱚᱲᱟᱜ ᱨᱮᱫᱚ ᱵᱟᱭ ᱛᱟᱦᱮᱱ ᱠᱟᱱᱟ, ᱵᱟᱦᱨᱮ ᱨᱮᱜᱮ ᱦᱟᱱᱛᱮ ᱱᱟᱛᱮ ᱨᱮ ᱫᱟᱬᱟ ᱨᱮᱜᱮ ᱛᱟᱦᱮᱱ ᱠᱟᱱᱟ ᱱᱩᱭ ᱴᱟᱢᱟᱠ ᱫᱚ᱾ ᱟᱨ ᱱᱚᱣᱟ ᱫᱚ ᱪᱟᱞᱟᱣ ᱞᱮᱱ ᱛᱟᱵᱚᱱᱟ, ᱚᱠᱟᱨᱮ ᱪᱟᱞᱟᱣ ᱞᱮᱱᱟ ᱚᱱᱟ ᱫᱚ? ᱦᱮᱸ, ᱴᱤᱠᱨᱟᱹ᱾ ᱴᱤᱠᱨᱟᱹ᱾ ᱦᱳᱭ, ᱴᱤᱠᱨᱟᱹ ᱡᱷᱟᱨᱱᱟᱰᱤ ᱪᱟᱞᱟᱣ ᱞᱮᱱᱟ᱾ ᱚᱱᱟ ᱢᱟᱲᱟᱝ ᱨᱮ ᱚᱠᱟᱨᱮ ᱪᱟᱞᱟᱣ ᱞᱮᱱᱟ? ᱢᱩᱥᱟᱹᱠᱷᱟᱹᱭ᱾ ᱢᱩᱥᱟᱹᱠᱷᱟᱹᱭ᱾ ᱚᱱᱟ ᱢᱟᱲᱟᱝ ᱨᱮ ᱚᱠᱟᱨᱮ ᱪᱟᱞᱟᱣ ᱞᱮᱱᱟ? ᱚᱱᱟ ᱢᱟᱲᱟᱝ ᱨᱮᱫᱚ ᱪᱟᱞᱟᱣ ᱞᱮᱱ ᱛᱟᱦᱮᱸᱫ ᱱᱚᱜᱼᱚ ᱱᱚᱰᱮ, ᱪᱮᱫ ᱠᱚ ᱢᱮᱛᱟᱜᱼᱟ? ᱚᱠᱟᱨᱮ? ᱢᱩᱥᱟᱹᱠᱷᱟᱹᱭ ᱢᱟᱲᱟᱝ ᱨᱮᱫᱚ ᱚᱠᱟᱨᱮ ᱪᱟᱞᱟᱣ ᱞᱮᱱᱟ? ᱢᱩᱥᱟᱹᱠᱷᱟᱹᱭ ᱢᱟᱲᱟᱝ ᱨᱮᱫᱚ ᱪᱟᱞᱟᱣ ᱞᱮᱱᱟ᱾ ᱤᱭᱟᱹ, ᱱᱚᱰᱮ ᱱᱚᱣᱟ, ᱟᱵᱚ ᱱᱚᱣᱟ ᱰᱟᱠᱛᱟᱨ ᱢᱤᱫᱴᱤᱡ᱾ ᱚ, ᱦᱳᱭ, ᱩᱨᱢᱩᱞᱤ, ᱩᱨᱢᱩᱞᱤ᱾ ᱩᱨᱢᱩᱞᱤ ᱢᱟᱲᱟᱝ ᱚᱠᱟᱨᱮ ᱪᱟᱞᱟᱣ ᱞᱮᱱ ᱛᱟᱵᱚᱱᱟ? ᱱᱟᱹᱠᱩ ᱟᱡ ᱛᱮᱧᱟᱝ ᱛᱟᱠᱚ ᱚᱲᱟᱜ᱾ ᱦᱳᱭ, ᱡᱟᱨᱟᱞᱴᱟ, ᱡᱟᱨᱟᱞᱴᱟ᱾ ᱚ, ᱡᱟᱨᱟᱞᱴᱟ᱾ ᱦᱮᱸ᱾ ᱤᱱᱟᱹ ᱚᱸᱰᱮ ᱠᱷᱚᱱᱟᱜ ᱯᱩᱭᱫᱩᱢ᱾ ᱤᱭᱟᱹ, ᱯᱩᱭᱫᱩᱢ, ᱯᱩᱭᱫᱩᱢ, ᱯᱩᱭᱫᱩᱢ᱾ ᱯᱩᱭᱫᱩᱢ ᱯᱚᱨᱮ ᱥᱮ ᱵᱷᱩᱵᱽᱱᱮᱥᱚᱨ ᱫᱚ ᱪᱟᱞᱟᱣ ᱞᱮᱱᱟ? ᱦᱳᱭ, ᱦᱳᱭ᱾ ᱛᱚ, ᱱᱚᱜᱼᱚ ᱱᱚᱝᱠᱟ ᱱᱚᱣᱟ ᱴᱟᱢᱟᱠ ᱫᱚ ᱟᱹᱰᱤ ᱜᱟᱱ ᱦᱚᱲ ᱠᱚ ᱨᱮᱯᱮᱡ ᱠᱟᱱᱟ᱾ ᱛᱚ, ᱚᱠᱚᱭ ᱠᱚ ᱡᱩᱫᱤ ᱫᱚᱨᱠᱟᱨ ᱛᱟᱵᱚᱱ ᱠᱷᱟᱱ ᱫᱚ, ᱠᱚᱱᱴᱟᱠᱴ ᱱᱚᱢᱵᱚᱨ ᱱᱟᱜ ᱤᱧ ᱮᱢ ᱠᱟᱜ ᱠᱟᱱ ᱛᱟᱵᱚᱱᱟ, ᱚᱱᱟ ᱠᱚᱱᱴᱟᱠᱴ ᱱᱚᱢᱵᱚᱨ ᱛᱮ ᱠᱚᱱᱴᱟᱠᱴ ᱛᱟᱵᱚᱱ ᱯᱮ ᱟᱨ ᱨᱚᱯᱚᱲ ᱛᱟᱵᱚᱱ ᱯᱮ, ᱴᱟᱢᱟᱠ ᱠᱚ ᱯᱷᱟᱸᱠᱟ ᱢᱮᱱᱟᱜᱼᱟ ᱥᱮ ᱵᱟᱝᱟ᱾ ᱜᱟᱛᱮ ᱠᱚ, ᱩᱱᱤ ᱡᱟᱦᱟᱸ ᱨᱮ ᱵᱷᱚᱲᱟ ᱪᱟᱞᱟᱜ ᱠᱟᱛᱷᱟ, ᱩᱱᱤ ᱠᱚᱲᱟ ᱦᱮᱡ ᱮᱱ ᱛᱟᱵᱚᱱᱟ, ᱱᱚᱜᱼᱚᱭ ᱜᱟᱹᱰᱤ ᱟᱹᱜᱩ ᱠᱟᱛᱮ ᱦᱮᱡ ᱟᱠᱟᱱ ᱛᱟᱵᱚᱱᱟᱭ᱾ ᱧᱮᱞ ᱛᱟᱵᱚᱱ ᱯᱮ, ᱟᱨ ᱱᱚᱜᱼᱚᱭ ᱴᱟᱢᱟᱠ ᱠᱚ ᱵᱚ ᱩᱰᱩᱠ ᱟᱫ ᱛᱮᱭᱟ, ᱞᱟᱫᱮᱭᱟᱵᱚᱱ ᱦᱟᱸᱜ᱾ ᱟᱨ ᱪᱟᱞᱟᱜᱼᱟ᱾ ᱥᱟᱶᱛᱮ ᱠᱚᱲᱟ ᱠᱚᱠᱚ ᱪᱟᱞᱟᱜ ᱠᱟᱱᱟ ᱥᱮ ᱵᱟᱝ? ᱦᱮᱸ? ᱠᱚᱲᱟ ᱠᱚᱠᱚ ᱪᱟᱞᱟᱜ ᱠᱟᱱᱟ ᱥᱮ ᱵᱟᱝ? ᱪᱟᱞᱟᱜ ᱠᱟᱱᱟ ᱠᱚ, ᱪᱟᱞᱟᱜ ᱠᱟᱱᱟ᱾ ᱜᱟᱹᱰᱤ ᱛᱮᱜᱮ ᱠᱚ ᱪᱟᱞᱟᱜᱼᱟ? ᱦᱳᱭ, ᱜᱟᱹᱰᱤ ᱛᱮᱜᱮ ᱠᱚ ᱪᱟᱞᱟᱜᱼᱟ᱾ ᱟᱪᱪᱷᱟ, ᱠᱤᱪᱷᱩ ᱜᱟᱱ ᱠᱚᱲᱟ ᱱᱟᱦᱟᱜ, ᱨᱩᱨᱩ ᱠᱚᱲᱟ ᱱᱟᱦᱟᱜ ᱱᱚᱣᱟ ᱜᱟᱹᱰᱤ ᱛᱮᱜᱮ ᱠᱚ ᱪᱟᱞᱟᱜ ᱟᱠᱚ᱾ ᱟᱨ ᱱᱚᱜᱼᱚᱭ ᱡᱤᱱᱤᱥ ᱠᱚ ᱢᱟᱵᱚ ᱩᱰᱩᱠ ᱟᱫ ᱛᱮᱭᱟ, ᱛᱚ ᱱᱟᱦᱟᱜ ᱞᱟᱫᱮ ᱠᱟᱛᱮ ᱱᱟᱦᱟᱜ ᱤᱫᱤᱭᱟ᱾ ᱯᱷᱟᱭᱱᱟᱞᱤ ᱜᱟᱛᱮ ᱠᱚ, ᱱᱤᱛ ᱫᱚ ᱥᱚᱡᱽ ᱠᱟᱛᱮ ᱢᱤᱫᱴᱮᱱ ᱰᱟᱵᱩᱞ ᱛᱟᱢᱥᱟ ᱦᱩᱭᱩᱜ ᱠᱟᱱᱟ ᱱᱟᱦᱟᱜ, ᱚᱠᱟᱨᱮ ᱟᱵᱚᱣᱟᱜ ᱴᱟᱢᱟᱠ ᱠᱚ ᱤᱫᱤ ᱠᱮᱜᱼᱟ, ᱦᱚᱞᱟ ᱠᱷᱚᱱ ᱵᱚᱞ ᱮᱱᱮᱡ ᱦᱩᱭᱩᱜ ᱠᱟᱱᱟ᱾ ᱟᱨ ᱛᱮᱦᱮᱧ ᱫᱚ ᱱᱟᱦᱟᱜ ᱰᱮᱱᱥ ᱫᱷᱟᱢᱟᱠᱟ ᱠᱚ ᱦᱩᱭᱩᱜᱼᱟ, ᱰᱟᱵᱩᱞ ᱛᱟᱢᱥᱟ ᱦᱩᱭᱩᱜᱼᱟ, ᱚᱱᱟᱛᱮ ᱟᱵᱚ ᱦᱚᱸᱵᱚ ᱪᱟᱞᱟᱜ ᱠᱟᱱᱟ ᱵᱚ᱾ ᱟᱨ ᱤᱧ ᱱᱚᱰᱮ ᱠᱟᱹᱴᱤᱡ ᱤᱧ ᱛᱤᱸᱜᱩ ᱧᱚᱜ ᱮᱱᱟ, ᱵᱟᱹᱠᱤ ᱯᱮᱭᱟ ᱠᱚᱲᱟ ᱠᱚ ᱢᱟᱲᱟᱝ ᱮᱱ ᱛᱟᱵᱚᱱᱟ᱾ ᱛᱚ ᱪᱟᱞᱟᱜ ᱠᱟᱱᱟ ᱵᱚ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱰᱟᱵᱩᱞ ᱛᱟᱢᱥᱟ ᱨᱮ ᱛᱤᱱ ᱯᱚ ᱠᱚ ᱦᱚᱲ ᱠᱟᱱᱟ ᱫᱮᱠᱷᱟᱣ ᱟᱵᱚᱱᱟ ᱱᱟᱦᱟᱜ᱾ ᱜᱟᱛᱮ ᱠᱚ, ᱥᱮᱴᱮᱨ ᱮᱱᱟ ᱵᱚ ᱱᱚᱰᱮ ᱵᱚᱞ ᱮᱱᱮᱡ ᱯᱩᱲᱤᱭᱟᱹ, ᱟᱨ ᱰᱟᱵᱩᱞ ᱦᱟᱱᱛᱮ ᱨᱮ ᱦᱩᱭᱩᱜ ᱠᱟᱱᱟ, ᱪᱟᱞᱟᱜ ᱠᱟᱱᱟ ᱵᱚᱱ ᱱᱟᱦᱟᱜ᱾ ᱚᱱᱟ ᱫᱚ ᱥᱮᱢᱤ ᱯᱷᱟᱭᱱᱟᱞ ᱠᱷᱮᱞ ᱪᱟᱹᱞᱩ ᱟᱠᱟᱱᱟ, ᱱᱤᱭᱟᱹ ᱯᱚᱨᱮ ᱱᱟᱦᱟᱜ ᱯᱷᱟᱭᱱᱟᱞ ᱠᱷᱮᱞ ᱦᱩᱭᱩᱜᱼᱟ, ᱴᱨᱟᱭ ᱵᱨᱮᱠᱟᱨ ᱪᱟᱹᱞᱩ ᱟᱠᱟᱱᱟ᱾ ᱜᱟᱛᱮ ᱠᱚ, ᱱᱚᱰᱮ ᱫᱚ ᱥᱯᱳᱨᱴ ᱪᱟᱹᱞᱩ ᱟᱠᱟᱱ ᱛᱟᱵᱚᱱᱟ, ᱟᱨ ᱴᱩᱠᱩᱡ ᱫᱟᱞ ᱵᱟᱠᱷᱨᱟ ᱧᱮᱞ ᱛᱟᱵᱚᱱ ᱯᱮ, ᱱᱚᱰᱮ ᱴᱩᱠᱩᱡ ᱠᱚ ᱫᱚᱦᱚ ᱟᱠᱟᱫᱼᱟ, ᱟᱨ ᱪᱚᱴ ᱨᱮ ᱯᱨᱟᱭᱤᱡᱽ ᱫᱚ ᱯᱩᱨᱟᱹ ᱠᱚ ᱱᱤᱛ ᱨᱮᱜᱮ ᱠᱚ ᱤᱭᱟᱹ ᱦᱩᱭ ᱟᱠᱟᱫᱼᱟ ᱠᱚ, ᱫᱮᱠᱷᱟᱣ ᱦᱩᱭ ᱟᱠᱟᱫᱼᱟ ᱠᱚ ᱡᱮ ᱚᱱᱟ ᱴᱩᱠᱩᱡ ᱫᱟᱞ ᱨᱮ ᱚᱠᱚᱭ ᱯᱩᱭᱞᱩ ᱥᱤᱨᱯᱟᱹᱭ ᱦᱟᱢᱮᱴᱟ, ᱩᱱᱤ ᱫᱚ ᱚᱱᱟ ᱥᱟᱹᱲᱤ ᱤᱫᱤ ᱛᱟᱵᱚᱱᱟᱭ᱾ ᱛᱚ ᱟᱯᱮ ᱟᱹᱣᱨᱤ ᱠᱚ ᱪᱟᱹᱞᱩᱭᱟ ᱦᱟᱸᱜ ᱴᱩᱠᱩᱡ ᱫᱟᱞ ᱫᱚ᱾ ᱜᱟᱛᱮ ᱠᱚ, ᱱᱚᱱᱛᱮ ᱨᱮᱫᱚ ᱥᱟᱺᱰᱤ ᱯᱟᱲᱟ ᱦᱩᱭᱩᱜ ᱠᱟᱱ ᱛᱟᱵᱚᱱᱟ ᱱᱟᱦᱟᱜ, ᱱᱚᱛᱮ ᱨᱮᱫᱚ ᱥᱟᱺᱰᱤ ᱠᱚ ᱛᱩᱯᱩᱫᱮᱫ ᱠᱚᱣᱟ, ᱟᱨ ᱥᱟᱺᱰᱤ ᱛᱩᱯᱩᱫ ᱱᱟᱦᱟᱜ ᱤᱧ ᱫᱮᱠᱷᱟᱣ ᱟᱯᱮ ᱠᱟᱱ ᱛᱟᱵᱚᱱᱟ, ᱪᱟᱞᱟᱜ ᱠᱟᱱᱟ ᱠᱷᱮᱞ ᱪᱮ ᱥᱟᱺᱰᱤ ᱛᱩᱯᱩᱫ ᱪᱟᱹᱞᱩ ᱟᱠᱟᱱᱟ, ᱟᱨ ᱱᱟᱦᱟᱜ ᱤᱧ ᱫᱮᱠᱷᱟᱣ ᱟᱯᱮ᱾ ᱦᱩᱰᱤᱧ ᱦᱩᱰᱤᱧ ᱦᱚᱲ ᱠᱚ ᱞᱟᱹᱜᱤᱫ ᱡᱚᱜᱟᱣ ᱠᱟᱱᱟ ᱠᱷᱮᱞ᱾ ᱟᱞᱤ ᱟᱞᱤ ᱵᱮᱞᱩᱱ ᱯᱚᱥᱟᱜ᱾ ᱟᱫᱚ ᱜᱟᱛᱮ ᱠᱚ, ᱱᱚᱣᱟ ᱠᱚᱨᱮ ᱫᱚ ᱥᱟᱺᱰᱤ ᱠᱚ ᱡᱚᱲᱮᱫ ᱠᱚ ᱛᱟᱵᱚᱱᱟ, ᱥᱟᱺᱰᱤ ᱯᱟᱲᱟ ᱠᱟᱱᱟ ᱱᱟᱦᱟᱜ᱾ ᱟᱨ ᱱᱩᱠᱩ ᱧᱮᱞ ᱠᱚ ᱛᱟᱵᱚᱱ ᱯᱮ, ᱥᱟᱺᱰᱤ ᱱᱚᱣᱟ ᱠᱚᱨᱮ ᱠᱚ ᱛᱚᱞ ᱟᱠᱟᱫ ᱠᱚᱣᱟ᱾ ᱱᱚᱣᱟ ᱠᱚᱨᱮ ᱡᱚᱲ ᱠᱟᱛᱮ ᱦᱟᱸᱰᱮ ᱜᱮ ᱤᱫᱤ ᱠᱟᱛᱮ ᱠᱚ ᱛᱩᱯᱩᱫᱮᱫ ᱠᱚᱣᱟ, ᱟᱨ ᱱᱚᱣᱟ ᱠᱚᱨᱮ ᱟᱹᱛᱷᱟᱹᱲᱤ ᱵᱟᱠᱚ ᱛᱩᱯᱩᱫ ᱦᱚᱪᱚ ᱟᱠᱚ ᱠᱟᱱᱟ᱾ ᱟᱨ ᱥᱟᱺᱰᱤ ᱧᱮᱞ ᱠᱚ ᱛᱟᱵᱚᱱ ᱯᱮ, ᱚᱱᱟ ᱠᱚᱨᱮ ᱜᱚᱴᱟ ᱥᱟᱺᱰᱤ ᱠᱚ ᱛᱚᱞ ᱟᱠᱟᱫ ᱠᱚᱣᱟ᱾ ᱜᱟᱛᱮ ᱠᱚ, ᱟᱞᱤ ᱪᱟᱢᱚᱪ ᱠᱷᱮᱞ ᱪᱟᱹᱞᱩ ᱟᱠᱟᱱᱟ, ᱧᱮᱞ ᱠᱚ ᱛᱟᱵᱚᱱ ᱯᱮ, ᱜᱤᱫᱽᱨᱟᱹ ᱠᱚ ᱯᱟᱨᱴᱤᱥᱤᱯᱮᱴ ᱮᱫᱟ ᱠᱚ, ᱟᱨ ᱚᱠᱚᱭ ᱯᱷᱟᱥᱴ ᱥᱮᱴᱮᱨᱚᱜᱼᱟ ᱩᱱᱤ ᱢᱟᱲᱟᱝ ᱜᱮ ᱱᱟᱜ ᱯᱷᱟᱥᱴ ᱫᱚ᱾ ᱮ ᱵᱟᱧᱪᱟ, ᱮ ᱵᱟᱧᱪᱟ, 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 ᱵᱟᱧᱪᱟ᱾ ᱯᱩᱨᱟᱹ ᱢᱤᱫ ᱥᱚᱢᱟᱱ ᱛᱮ ᱟᱠᱚ ᱦᱮᱡ ᱮᱱ ᱫᱚ᱾ ᱪᱟᱹᱞᱩ ᱠᱟᱱ ᱛᱟᱵᱚᱱᱟ, ᱟᱨ ᱢᱤᱫᱴᱟᱝ ᱟᱭᱳ ᱦᱚᱲ ᱱᱟᱜ ᱠᱚ ᱛᱚᱞ ᱟᱠᱟᱫᱮ ᱛᱟᱵᱚᱱᱟ ᱠᱚ᱾ ᱫᱮᱠᱷᱤ ᱵᱟ, ᱧᱮᱞ ᱞᱮᱜᱮ ᱵᱚ ᱥᱤᱫᱷᱟᱹᱭ ᱪᱟᱞᱟᱣ ᱫᱟᱲᱮᱭᱟᱜ ᱠᱟᱱᱟ ᱥᱮ ᱵᱟᱝᱟ᱾ ᱵᱟᱧᱪᱟ ᱛᱚᱞ ᱢᱟᱠᱚ ᱛᱚᱞ ᱠᱮᱫᱟ, ᱱᱚᱛᱮ ᱢᱟ ᱦᱚᱲ ᱢᱟ ᱵᱩᱨᱩᱫ ᱵᱩᱨᱩᱫ ᱠᱚ ᱦᱤᱡᱩᱜ ᱠᱟᱱᱟ᱾